ᱟᱨ ᱥᱟᱶᱛᱟ ᱨᱮᱭᱟᱜ ᱱᱚᱣᱟ ᱡᱟᱦᱟᱸ ᱛᱤᱱᱟᱹᱜ ᱦᱚᱨᱚᱜ ᱵᱟᱸᱫᱮ ᱢᱮᱱᱟᱜᱼᱟ, ᱚᱱᱟ ᱦᱚᱨᱚᱜ ᱠᱟᱛᱮ ᱜᱮ ᱟᱹᱰᱤ ᱱᱟᱯᱟᱭ ᱠᱚ ᱵᱚᱞᱚᱱ ᱠᱟᱱᱟ᱾ ᱟᱫᱚ ᱪᱮᱫ ᱞᱮᱠᱟ ᱵᱟᱦᱟ ᱠᱚ ᱯᱚᱨᱚᱵᱽ ᱠᱟᱛᱮ ᱠᱚ ᱵᱟᱲᱟᱭ ᱟᱠᱟᱫ ᱯᱮ? ᱪᱮᱫ ᱞᱮᱠᱟ ᱵᱟᱦᱟ ᱯᱚᱨᱚᱵᱽ? ᱛᱤᱱᱟᱹᱜ ᱫᱤᱱ ᱠᱚ ᱵᱟᱦᱟᱜᱼᱟ? ᱯᱮ ᱫᱤᱱ᱾ ᱯᱮ ᱫᱤᱱ, ᱵᱟᱲᱟᱭ ᱟᱠᱟᱫ ᱜᱮᱭᱟ ᱯᱮ ᱡᱟᱦᱟᱸ᱾ ᱦᱳᱭ᱾ ᱯᱩᱭᱞᱩ ᱫᱤᱱ ᱫᱚ ᱪᱮᱫ ᱫᱤᱱ? ᱵᱚᱸᱜᱟ ᱵᱩᱨᱩ ᱢᱮᱱᱟᱜ ᱠᱚᱣᱟ᱾ ᱵᱚᱸᱜᱟ ᱵᱩᱨᱩ ᱢᱮᱱᱟᱜ ᱟᱠᱟᱫ, ᱱᱟᱯᱟᱭ ᱠᱟᱛᱷᱟ ᱜᱮᱭᱟ᱾ ᱫᱚᱥᱟᱨ ᱫᱤᱱ ᱫᱚ? ᱵᱟᱦᱟ ᱟᱵᱚᱱ, ᱮᱱᱮᱡ ᱥᱮᱨᱮᱧ ᱤᱱᱟᱹ ᱮᱱᱮᱡ ᱦᱤᱞᱳᱜ᱾ ᱥᱮᱨᱮᱧ ᱯᱟᱪᱮ ᱤᱱᱟᱹ ᱦᱤᱞᱳᱜ᱾ ᱟᱨ ᱛᱮᱥᱟᱨ ᱫᱤᱱ ᱫᱚ? ᱛᱮᱥᱟᱨ ᱫᱤᱱ ᱫᱚ ᱟᱨ ᱥᱮᱸᱫᱽᱨᱟ ᱠᱚ ᱪᱟᱞᱟᱜᱼᱟ᱾ ᱥᱮᱸᱫᱽᱨᱟ ᱠᱚ ᱪᱟᱞᱟᱜᱼᱟ᱾ ᱱᱚᱣᱟ ᱜᱮ ᱱᱟᱜ ᱵᱟᱦᱟ ᱫᱚ ᱦᱮᱸ ᱥᱮ, ᱟᱵᱚᱣᱟᱜ ᱵᱟᱦᱟ ᱠᱚ, ᱦᱳᱞᱤ ᱠᱚ᱾ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱱᱚᱜᱼᱚᱭ ᱟᱹᱞᱤᱧ ᱯᱟᱹᱪᱷᱞᱟᱹ ᱨᱮᱯᱮ ᱧᱮᱞ ᱫᱟᱲᱮᱭᱟᱜ ᱠᱟᱱᱟ, ᱱᱚᱣᱟ ᱫᱚ ᱱᱟᱜ ᱢᱚᱲᱫᱟ ᱫᱤᱥᱚᱢ ᱵᱟᱦᱟ ᱨᱮᱭᱟᱜ ᱢᱮᱱ ᱜᱮᱴ ᱠᱟᱱ ᱛᱟᱵᱚᱱᱟ᱾ ᱟᱨ ᱱᱚᱣᱟ ᱵᱷᱤᱛᱨᱤ ᱥᱮᱫ ᱱᱟᱦᱟᱜ ᱵᱚᱱ ᱵᱚᱞᱚᱱᱟ, ᱚᱸᱰᱮ ᱪᱮᱫ ᱞᱮᱠᱟ ᱱᱟᱦᱟᱜ ᱛᱮᱦᱮᱧ ᱦᱟᱸᱜ ᱵᱟᱦᱟᱜ ᱠᱟᱱᱟ ᱵᱚ ᱟᱨ ᱪᱮᱫ ᱞᱮᱠᱟ ᱱᱚᱰᱮ ᱨᱟᱹᱥᱠᱟᱹ ᱵᱩᱡᱷᱟᱹᱜ ᱠᱟᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱚᱛᱮ ᱡᱟᱦᱟᱸ ᱯᱮ ᱧᱮᱞ ᱫᱟᱲᱮᱭᱟᱜ ᱠᱟᱱᱟ, ᱱᱚᱣᱟ ᱟᱹᱞᱤᱧ ᱯᱟᱹᱪᱷᱞᱟᱹ ᱥᱮᱫ, ᱱᱚᱣᱟ ᱫᱚ ᱱᱟᱦᱟᱜ ᱵᱤᱥᱳᱭ ᱞᱟᱭᱤᱱ ᱠᱟᱱᱟ, ᱚᱱᱛᱮ ᱪᱟᱞᱟᱣ ᱵᱤᱥᱳᱭ ᱨᱳᱰ ᱠᱟᱱᱟ᱾ ᱟᱨ ᱱᱚᱛᱮ ᱡᱟᱦᱟᱸ ᱪᱟᱞᱟᱣ ᱠᱟᱱᱟ, ᱱᱚᱛᱮ ᱫᱚ ᱡᱚᱥᱤᱯᱩᱨ ᱪᱟᱞᱟᱣᱟ᱾ ᱟᱨ ᱱᱚᱜᱼᱚ ᱱᱚᱝᱠᱟ ᱱᱤᱛᱚᱜ ᱦᱚᱸ ᱜᱮᱴ ᱨᱮ ᱟᱹᱰᱤ ᱥᱚᱠᱛᱚ ᱵᱷᱤᱲ ᱯᱮ ᱧᱮᱞ ᱫᱟᱲᱮᱭᱟᱠᱚ ᱠᱟᱱᱟ᱾ ᱟᱨ ᱥᱟᱶᱛᱟ ᱨᱮᱭᱟᱜ ᱱᱚᱣᱟ ᱡᱟᱦᱟᱸ ᱛᱤᱱᱟᱹᱜ ᱦᱚᱨᱚᱜ ᱵᱟᱸᱫᱮ ᱢᱮᱱᱟᱜᱼᱟ, ᱚᱱᱟ ᱦᱚᱨᱚᱜ ᱠᱟᱛᱮ ᱜᱮ ᱟᱹᱰᱤ ᱱᱟᱯᱟᱭ ᱠᱚ ᱵᱚᱞᱚᱱ ᱠᱟᱱᱟ᱾ ᱛᱚᱵᱮ ᱫᱮᱞᱟ ᱵᱚ ᱵᱷᱤᱛᱤᱨ ᱥᱮᱫ ᱵᱚᱱ ᱵᱚᱞᱚᱱᱟ ᱟᱨ ᱪᱮᱫ ᱞᱮᱠᱟ ᱱᱚᱰᱮᱱᱟᱜ ᱵᱷᱤᱰᱤᱭᱳ ᱱᱟᱜ ᱵᱩᱡᱷᱟᱹᱜ ᱠᱟᱱᱟ, ᱟᱯᱮ ᱜᱮ ᱱᱟᱜ ᱞᱟᱹᱭ ᱛᱟᱵᱚᱱ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱰᱮ ᱱᱟᱜ ᱵᱚᱞᱚ ᱛᱚᱨᱟ ᱡᱟᱦᱟᱸ ᱞᱮᱠᱟ ᱱᱟᱜ ᱠᱩᱲᱤ ᱵᱟᱹᱦᱩ ᱠᱚ ᱥᱚᱲᱮ ᱠᱚ ᱡᱚᱡᱚᱢ ᱠᱟᱱᱟ᱾ ᱱᱚᱣᱟ ᱫᱤᱥᱚᱢ ᱵᱟᱦᱟ ᱨᱮ ᱟᱹᱰᱤ ᱨᱟᱹᱥᱠᱟᱹ ᱜᱮ ᱱᱚᱣᱟ ᱯᱮ ᱧᱮᱞ ᱫᱟᱲᱮᱭᱟᱠᱚ ᱠᱟᱱᱟ᱾ ᱱᱚᱰᱮ ᱱᱟᱜ ᱥᱚᱲᱮ ᱠᱚ ᱡᱚᱡᱚᱢ ᱠᱟᱱᱟ᱾ ᱟᱹᱰᱤ ᱫᱩᱠ ᱨᱮᱱᱟᱜ ᱠᱟᱛᱷᱟ, ᱢᱤᱫᱴᱟᱝ ᱟᱹᱛᱩ ᱨᱮ ᱡᱩᱫᱤ ᱠᱚ ᱮᱱᱮᱡ ᱠᱟᱱᱟ, ᱢᱤᱫᱴᱟᱝ ᱟᱹᱛᱩ ᱨᱮ ᱵᱟᱵᱚᱱ ᱮᱱᱮᱡ ᱠᱟᱱᱟ᱾ ᱟᱫᱚ ᱪᱮᱫ ᱠᱷᱟᱹᱛᱤᱨ ᱵᱟᱵᱚᱱ ᱮᱱᱮᱡ ᱥᱮᱨᱮᱧᱟ, ᱚᱱᱟ ᱢᱟ ᱱᱤᱛ ᱫᱷᱟᱹᱨᱤᱡ ᱛᱮ ᱚᱠᱚᱭ ᱦᱚᱸ ᱵᱟᱝᱠᱚ ᱵᱟᱰᱟᱭ ᱟᱠᱟᱫ᱾ ᱟᱫᱚ ᱛᱮᱦᱮᱧ ᱚᱱᱟ ᱚᱠᱛᱚ ᱥᱮᱴᱮᱨ ᱟᱠᱟᱱᱟ᱾ ᱢᱟ ᱥᱟᱱᱟᱢ ᱠᱚ ᱱᱚᱣᱟ ᱡᱟᱭᱜᱟ ᱛᱮ ᱦᱤᱡᱩᱜ ᱢᱟ, ᱫᱤᱥᱚᱢ ᱡᱟᱦᱮᱨ ᱛᱮ᱾ ᱱᱚᱣᱟ ᱜᱮ ᱱᱟᱜ ᱵᱟᱦᱟ ᱫᱚ ᱦᱮᱸ ᱥᱮ, ᱟᱵᱚᱣᱟᱜ ᱵᱟᱦᱟ ᱠᱚ, ᱦᱳᱞᱤ ᱠᱚ, ᱱᱚᱣᱟ ᱜᱮ ᱛᱟᱵᱚᱱ᱾ ᱥᱚᱠᱛᱚ ᱜᱮᱵᱚ ᱵᱟᱦᱟ ᱠᱟᱜᱼᱟ ᱟᱨ ᱠᱟᱞᱚᱢ ᱩᱛᱟᱹᱨ ᱱᱟᱜ᱾ ᱡᱮᱢᱚᱱ ᱚᱲᱟᱜ ᱛᱮ ᱚᱲᱟᱜ ᱠᱚ ᱥᱮᱴᱮᱨ ᱢᱟ ᱟᱨ ᱡᱚᱛᱚ ᱦᱚᱲ ᱵᱚᱱ ᱥᱮᱪᱮᱫᱚᱜ ᱢᱟ ᱢᱮᱱᱛᱮ ᱟᱸᱥ ᱞᱮ ᱫᱚᱦᱚᱭᱟ᱾ ᱟᱨ ᱱᱤᱛᱚᱜ ᱦᱚᱸ ᱱᱟᱜ ᱱᱚᱰᱮ ᱜᱮ ᱢᱮᱱᱟᱜ ᱟᱠᱟᱫ ᱵᱚᱱᱟ᱾ ᱟᱨ ᱟᱹᱰᱤ ᱡᱳᱨᱥᱳᱨ ᱠᱚ ᱮᱱᱮᱡ ᱠᱟᱱᱟ᱾ ᱟᱨ ᱱᱚᱰᱮ ᱯᱮ ᱧᱮᱞ ᱫᱟᱲᱮᱭᱟᱠᱚ ᱠᱟᱱᱟ, ᱱᱚᱛᱮ ᱨᱮᱦᱚᱸ ᱢᱮᱱᱟᱜ ᱟᱠᱟᱫ ᱠᱤᱱᱟ ᱫᱟᱫᱟ ᱛᱟᱹᱠᱤᱱ᱾ ᱚᱱᱟ ᱥᱟᱶ ᱡᱚᱦᱟᱨ ᱜᱮ, ᱡᱚᱦᱟᱨ, ᱡᱚᱦᱟᱨ᱾ ᱥᱩᱱᱩᱠᱟ ᱥᱮᱴᱮᱨ ᱟᱠᱟᱱᱟ ᱱᱟᱦᱟᱜ ᱞᱮ, ᱟᱹᱰᱤ ᱨᱟᱹᱥᱠᱟᱹ ᱨᱟᱹᱥᱠᱟᱹ ᱜᱮ᱾ ᱟᱨ ᱱᱚᱛᱮ ᱯᱮ ᱧᱮᱞ ᱫᱟᱲᱮᱭᱟᱠᱚ ᱠᱟᱱᱟ, ᱮᱱᱮᱡ ᱞᱟᱹᱜᱤᱫ ᱦᱚᱸ ᱯᱩᱨᱟᱹ ᱠᱚ ᱥᱟᱯᱲᱟᱣ ᱨᱮ ᱢᱮᱱᱟᱜ ᱟᱠᱟᱫ ᱠᱚᱣᱟ, ᱯᱮ ᱧᱮᱞ ᱫᱟᱲᱮᱭᱟᱠᱚ ᱠᱟᱱᱟ᱾ ᱟᱨ ᱡᱟᱦᱟᱸ ᱛᱤᱱᱟᱹᱜ ᱦᱚᱲ ᱠᱚ ᱡᱟᱣᱨᱟ ᱟᱠᱟᱱᱟ, ᱢᱮᱱ ᱞᱮᱠᱷᱟᱱ ᱱᱚᱣᱟ ᱢᱚᱲᱫᱟ ᱯᱟᱦᱴᱟ ᱨᱮ ᱟᱹᱰᱤ ᱥᱚᱠᱛᱚ᱾ ᱛᱚᱵᱮ ᱫᱮᱞᱟ, ᱟᱨᱦᱚᱸ ᱢᱟᱲᱟᱝ ᱥᱮᱫ ᱵᱷᱤᱰᱤᱭᱳ ᱢᱮᱱᱟᱜ ᱟᱠᱟᱫᱼᱟ, ᱠᱚᱱᱴᱤᱱᱤᱭᱩ ᱛᱟᱦᱮᱱ ᱛᱟᱵᱚᱱ ᱯᱮ ᱵᱷᱤᱰᱤᱭᱳ᱾ ᱥᱮᱴᱮᱨ ᱟᱠᱟᱱᱟ ᱠᱚ ᱱᱚᱰᱮ ᱢᱚᱲᱫᱟ ᱫᱤᱥᱚᱢ ᱵᱟᱦᱟ᱾ ᱛᱚ ᱟᱹᱰᱤ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱯᱮ ᱦᱮᱡ ᱟᱠᱟᱱᱟ? ᱢᱚᱲᱫᱟ ᱠᱷᱚᱱ ᱞᱮ ᱦᱮᱡ ᱟᱠᱟᱱᱟ᱾ ᱚᱠᱟ ᱠᱷᱚᱱ? ᱢᱚᱲᱫᱟ, ᱱᱚᱰᱮ ᱠᱷᱚᱱ, ᱦᱳᱭ᱾ ᱱᱟᱯᱟᱭ ᱠᱟᱛᱷᱟ ᱜᱮ, ᱡᱚᱛᱚ ᱥᱮᱨᱢᱟ ᱯᱮ ᱮᱱᱮᱡᱟ ᱚᱱᱟ ᱛᱚᱵᱮ ᱠᱷᱟᱱ ᱫᱚ᱾ ᱦᱳᱭ, ᱡᱚᱛᱚ ᱥᱮᱨᱢᱟ ᱜᱮ᱾ ᱡᱟᱦᱳ, ᱟᱹᱰᱤ ᱱᱟᱯᱟᱭ ᱠᱟᱛᱷᱟ, ᱱᱚᱝᱠᱟ ᱛᱟᱯᱮ ᱦᱩᱭᱩᱜ ᱠᱟᱱᱟ ᱟᱯᱮ ᱱᱚᱰᱮ ᱱᱚᱣᱟ ᱥᱩᱨ ᱨᱮ, ᱟᱯᱮ ᱦᱩᱭ ᱦᱚᱪᱚᱭᱟ ᱯᱮ᱾ ᱟᱫᱚ ᱪᱮᱫ ᱞᱮᱠᱟ ᱵᱟᱦᱟ ᱠᱚ ᱯᱚᱨᱚᱵᱽ ᱠᱟᱛᱮ ᱠᱚ ᱵᱟᱲᱟᱭ ᱟᱠᱟᱫ ᱯᱮ, ᱪᱮᱫ ᱞᱮᱠᱟ ᱵᱟᱦᱟ ᱯᱚᱨᱚᱵᱽ, ᱛᱤᱱᱟᱹᱜ ᱫᱤᱱ ᱠᱚ ᱵᱟᱦᱟᱜᱼᱟ? ᱯᱮ ᱫᱤᱱ᱾ ᱯᱮ ᱫᱤᱱ, ᱵᱟᱲᱟᱭ ᱟᱠᱟᱫ ᱜᱮᱭᱟ ᱯᱮ ᱡᱟᱦᱳ᱾ ᱦᱳᱭ᱾ ᱯᱩᱭᱞᱩ ᱫᱤᱱ ᱫᱚ ᱪᱮᱫ ᱫᱤᱱ? ᱵᱚᱸᱜᱟ ᱵᱩᱨᱩ ᱢᱮᱱᱟᱜ ᱠᱚᱣᱟ᱾ ᱵᱚᱸᱜᱟ ᱵᱩᱨᱩ ᱢᱮᱱᱟᱜ ᱟᱠᱟᱫ, ᱱᱟᱯᱟᱭ ᱠᱟᱛᱷᱟ ᱜᱮᱭᱟ᱾ ᱫᱚᱥᱟᱨ ᱫᱤᱱ ᱫᱚ? ᱵᱟᱦᱟᱜ ᱟᱵᱚᱱ, ᱮᱱᱮᱡ ᱥᱮᱨᱮᱧ ᱤᱱᱟᱹ ᱮᱱᱮᱡ ᱥᱮᱨᱮᱧ ᱯᱟᱪᱮ ᱤᱱᱟᱹ ᱦᱤᱞᱳᱜ᱾ ᱟᱨ ᱛᱮᱥᱟᱨ ᱫᱤᱱ ᱫᱚ? ᱛᱮᱥᱟᱨ ᱫᱤᱱ ᱫᱚ ᱟᱜ ᱨᱟᱲᱟ᱾ ᱟᱨ ᱤᱭᱟᱹ ᱥᱮᱸᱫᱽᱨᱟ ᱠᱚ ᱪᱟᱞᱟᱜᱼᱟ᱾ ᱥᱮᱸᱫᱽᱨᱟ ᱠᱚ ᱪᱟᱞᱟᱜᱼᱟ᱾ ᱱᱟᱯᱟᱭ ᱠᱟᱛᱷᱟ ᱜᱮ, ᱡᱟᱣ ᱵᱟᱲᱟ ᱟᱠᱟᱫ ᱯᱮ᱾ ᱱᱚᱣᱟ ᱫᱚ ᱚᱠᱟ ᱵᱚᱸᱜᱟ ᱨᱮ ᱵᱟᱦᱟᱜ ᱠᱟᱱᱟ? ᱯᱷᱟᱹᱜᱩᱱ, ᱯᱷᱟᱹᱜᱩᱱ ᱨᱮ᱾ ᱯᱷᱟᱹᱜᱩᱱ ᱵᱚᱸᱜᱟ ᱨᱮ᱾ ᱛᱤᱱᱟᱹᱜ ᱛᱟᱵᱚᱱ ᱵᱚᱸᱜᱟ ᱢᱮᱱᱟᱜᱼᱟ? 12, 12᱾ 12᱾ ᱚᱠᱚᱭ ᱯᱮ ᱵᱟᱲᱟᱭ ᱟᱠᱟᱫ ᱢᱟᱥᱮ ᱡᱚᱛᱚ? ᱡᱚᱛᱚ ᱦᱚᱸ ᱵᱟᱲᱟᱭ ᱜᱮᱭᱟᱞᱮ᱾ ᱵᱟᱲᱟᱭ ᱵᱮᱱ? ᱢᱟᱥᱮ ᱞᱟᱹᱭ ᱜᱚᱫ ᱵᱤᱱ᱾ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱜᱷᱟᱬ, ᱯᱩᱥ᱾ ᱵᱟᱹᱞᱤᱧ ᱟᱸᱡᱚᱢ ᱞᱮᱫᱟ, ᱴᱷᱤᱠ ᱵᱤᱱ ᱞᱟᱹᱭ ᱠᱮᱫᱟ ᱛᱚ? ᱦᱳᱭ, ᱴᱷᱤᱠ ᱜᱮ᱾ ᱱᱟᱯᱟᱭ ᱠᱟᱛᱷᱟ ᱜᱮ, ᱟᱹᱵᱤᱱ ᱵᱟᱲᱟᱭ ᱟᱹᱵᱤᱱ? ᱟᱹᱵᱤᱱ? ᱵᱟᱰᱟᱭ ᱜᱮᱭᱟᱞᱤᱧ᱾ ᱢᱟᱥᱮ ᱢᱮᱱ ᱵᱤᱱ᱾ ᱢᱟᱜᱽ ᱠᱷᱚᱱᱟᱜ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱜᱷᱟᱬ, ᱯᱩᱥ᱾ ᱦᱳᱭ, ᱵᱟᱹᱞᱤᱧ ᱟᱸᱡᱚᱢ ᱞᱮᱫᱟ ᱟᱹᱞᱤᱧ ᱢᱟ᱾ ᱴᱷᱤᱠ ᱜᱮᱭᱟ, ᱮᱱᱮᱡ ᱠᱟᱛᱮ ᱟᱹᱰᱤ ᱱᱟᱯᱟᱭ ᱵᱩᱡᱷᱟᱹᱣ ᱮᱱᱟ, ᱱᱚᱝᱠᱟ ᱜᱮ ᱜᱟᱞᱢᱟᱨᱟᱣ ᱵᱟᱲᱟᱭᱟ ᱵᱚᱱ᱾ ᱦᱳᱭ᱾ ᱴᱷᱤᱠ ᱜᱮᱭᱟ, ᱡᱚᱦᱟᱨ ᱜᱮ ᱛᱚᱵᱮ᱾ ᱡᱚᱦᱟᱨ ᱜᱮ᱾ ᱫᱤᱥᱚᱢ ᱵᱟᱦᱟ ᱱᱟᱜ ᱦᱩᱭᱩᱜ ᱠᱟᱱᱟ᱾ ᱟᱹᱰᱤ ᱥᱚᱠᱛᱚ, ᱟᱹᱰᱤ ᱡᱳᱨ ᱠᱚ ᱮᱱᱮᱡ ᱠᱟᱱᱟ, ᱯᱮ ᱧᱮᱞ ᱫᱟᱲᱮᱭᱟᱠᱚ ᱠᱟᱱᱟ ᱱᱤᱛᱚᱜ ᱦᱚᱸ᱾ ᱟᱨ ᱢᱟᱱᱮ ᱦᱚᱲ ᱦᱚᱸ ᱵᱟᱠᱚ ᱥᱟᱢᱵᱲᱟᱣ ᱜᱚᱫᱚᱜ ᱠᱟᱱᱟ, ᱩᱱᱟᱹᱜ ᱥᱚᱠᱛᱚ ᱵᱷᱤᱲ, ᱟᱨ ᱮᱱᱮᱡ ᱦᱚᱸ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱚᱣᱟ ᱫᱚ ᱵᱟᱰᱟᱭ ᱜᱮᱭᱟᱵᱚᱱ, ᱡᱟᱦᱟᱸ ᱵᱟᱦᱟ ᱵᱚᱸᱜᱟ ᱨᱮ ᱮᱱᱟᱝ ᱡᱟᱦᱮᱨ ᱨᱮ ᱮᱱᱮᱡ ᱥᱮᱨᱮᱧ ᱫᱚ ᱦᱩᱭᱩᱜᱼᱟ, ᱟᱨ ᱱᱚᱝᱠᱟ ᱜᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱮᱱᱮᱡ ᱯᱮ ᱧᱮᱞ ᱫᱟᱲᱮᱭᱟᱜ ᱠᱟᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱥᱟᱭᱠᱮᱞ ᱛᱟᱦᱮᱸ ᱠᱟᱱᱟ, ᱚᱱᱟ ᱦᱚᱨ ᱠᱷᱚᱱᱟᱜ ᱟᱹᱛᱩᱜ ᱢᱟ ᱛᱟᱵᱚᱱ᱾ ᱟᱨ ᱱᱚᱰᱮ ᱢᱟ ᱪᱟᱹᱞᱩ ᱟᱠᱟᱱ ᱪᱟ, ᱢᱮᱱᱟᱜ ᱟᱠᱟᱫ ᱪᱟ, ᱟᱯᱮ ᱡᱚᱢ ᱦᱚᱸ ᱪᱟᱹᱞᱩ ᱠᱚᱜᱮ, ᱟᱨ ᱱᱟᱭᱠᱮ ᱵᱟᱵᱟ ᱤᱫᱤ ᱦᱚᱪᱚᱭᱟᱵᱚᱱ᱾ ᱱᱚᱝᱠᱟ ᱜᱮ ᱦᱤᱡᱩᱜ ᱥᱮᱨᱢᱟ ᱦᱚᱸ 1 ᱞᱟᱠᱷ ᱦᱚᱲ ᱵᱚᱱ ᱥᱮᱴᱮᱨᱚᱜᱼᱟ ᱟᱨ ᱵᱚᱸᱜᱟ ᱵᱩᱨᱩ ᱵᱚᱱ ᱯᱮᱨᱮᱡ ᱠᱚᱣᱟ᱾ ᱟᱨ ᱚᱸᱰᱮ ᱟᱵᱚᱣᱟᱜ ᱯᱷᱳᱱ ᱟᱹᱜᱩ, ᱯᱷᱳᱱ ᱟᱹᱜᱩ ᱵᱤᱱ᱾ ᱚᱱᱟ ᱵᱚᱱ